ᱮ ᱵᱟᱯ ᱨᱮ, ᱟᱹᱰᱤ ᱪᱚᱨᱚᱠ ᱠᱩᱲᱤ ᱫᱮᱭᱟ᱾ ᱚᱱᱠᱟᱱ ᱠᱩᱲᱤ ᱢᱟ ᱛᱤᱥ ᱨᱮᱦᱚᱸ ᱵᱟᱹᱧ ᱧᱮᱞᱟᱱ ᱛᱟᱦᱮᱸᱫ᱾ ᱵᱟᱹᱦᱩ ᱠᱩᱲᱤ ᱠᱟᱱᱟ᱾ ᱦᱟᱯᱮ, ᱡᱟᱦᱟᱸ ᱞᱮᱠᱟ ᱨᱮᱜᱮ ᱥᱟᱹᱜᱟᱹᱭ ᱡᱚᱲᱟᱣ ᱦᱩᱭᱩᱜᱼᱟ᱾ ᱠᱟᱹᱴᱤᱡ ᱤᱧ ᱠᱩᱞᱤ ᱧᱚᱜᱮᱭᱟ, ᱚᱠᱟ ᱥᱮᱱᱮ ᱥᱮᱱᱚᱜ ᱠᱟᱱᱟᱭ, ᱱᱚᱣᱟ ᱟᱹᱛᱩ ᱨᱤᱱᱤᱡ ᱥᱮ ᱵᱟᱝ ᱠᱟᱱᱟᱭ, ᱚᱠᱟᱨᱮ ᱛᱟᱠᱚ ᱚᱲᱟᱜ, ᱯᱟᱞᱮ ᱛᱟᱨ ᱯᱮᱲᱟ ᱜᱮᱭᱟᱞᱮ ᱥᱮ ᱚᱠᱟ ᱞᱮᱠᱟ᱾ ᱦᱟᱯᱮ, ᱴᱷᱤᱠ ᱥᱮᱴᱮᱨ ᱧᱚᱜ ᱞᱮᱱ ᱜᱮ᱾ ᱥᱚᱨᱤ, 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 ᱢᱟᱱᱮ ᱱᱚᱰᱮ ᱱᱚᱜᱼᱚ ᱱᱚᱣᱟ ᱠᱚ ᱡᱟᱹᱥᱛᱤ, ᱟᱹᱰᱤᱜᱟᱱ ᱫᱟᱨᱮ ᱞᱮᱱᱟ ᱥᱮ ᱱᱚᱣᱟ ᱟᱲᱮ ᱨᱮ, ᱚᱱᱟ ᱠᱚᱧ ᱥᱟᱯᱷᱟ ᱧᱚᱜᱮᱜᱼᱟ᱾ ᱟᱫᱚ ᱵᱟᱹᱧ ᱧᱮᱞ ᱠᱟᱜ ᱵᱤᱱᱟ, ᱦᱩᱱᱟᱹᱝ ᱤᱧ ᱢᱟᱜ ᱵᱟᱡᱟᱣ ᱠᱮᱵᱤᱱᱟ᱾ ᱟᱫᱚ ᱵᱤᱱ ᱢᱟᱜ ᱵᱟᱡᱟᱣ ᱞᱮᱱ ᱠᱷᱟᱱ ᱫᱚᱵᱤᱱ ᱪᱮᱫ ᱞᱤᱧ ᱪᱤᱠᱟᱹ ᱠᱮᱭᱟ ᱦᱩᱱᱟᱹᱝ? ᱡᱟᱦᱟᱸ ᱜᱚᱫ ᱟᱠᱟᱱ ᱜᱮ, ᱡᱟᱦᱟᱸ ᱟᱠᱟᱱ ᱜᱮ, ᱪᱤᱱᱦᱟᱹᱯ ᱵᱟᱹᱱᱩᱜᱼᱟ, ᱪᱤᱱᱦᱟᱹᱯ ᱧᱚᱜ ᱞᱮᱠᱷᱟᱱ ᱱᱟᱯᱟᱭᱚᱜᱼᱟ᱾ ᱪᱤᱱᱦᱟᱹᱯ ᱧᱚᱜ ᱞᱮᱠᱷᱟᱱ? ᱦᱳᱭ᱾ ᱟᱫᱚ ᱚᱠᱟ ᱞᱮᱠᱟ ᱪᱤᱱᱦᱟᱹᱯ ᱥᱟᱱᱟᱭᱮᱫ ᱵᱤᱱᱟ? ᱪᱤᱱᱦᱟᱹᱯ ᱢᱮᱱᱫᱚ ᱚᱠᱟ ᱞᱮᱠᱟ ᱥᱟᱹᱜᱟᱹᱭ ᱵᱚᱱ ᱦᱩᱭᱩᱜᱼᱟ, ᱪᱤᱱᱦᱟᱹᱯ ᱪᱤᱱᱦᱟᱹᱯ ᱜᱤᱧ ᱵᱩᱡᱷᱟᱹᱣᱮᱫᱼᱟ, ᱯᱮᱲᱟ ᱦᱚᱲ ᱞᱮᱠᱟᱧ ᱧᱮᱞᱮᱫ ᱵᱤᱱᱟ᱾ ᱯᱮᱲᱟ ᱦᱚᱲ ᱞᱮᱠᱟ? ᱦᱳᱭ, ᱦᱳᱭ᱾ ᱟᱹᱞᱤᱧ ᱢᱟ ᱟᱹᱵᱤᱱ ᱢᱟ ᱛᱤᱥ ᱦᱚᱸ ᱵᱟᱹᱞᱤᱧ ᱧᱮᱞ ᱠᱟᱫ ᱵᱤᱱᱟ ᱛᱚ᱾ ᱵᱟᱝᱟ, ᱤᱧ ᱫᱚ ᱱᱚᱣᱟ ᱟᱹᱛᱩ ᱨᱤᱱᱤᱡ ᱫᱚ ᱵᱟᱝ᱾ ᱱᱚᱣᱟ ᱟᱹᱛᱩ ᱨᱤᱱ ᱵᱟᱝᱟ ᱥᱮ, ᱢᱟᱱᱮ ᱚᱱᱟᱛᱮ ᱤᱧ ᱞᱟᱹᱭᱮᱫ ᱟᱹᱧ ᱚᱠᱚᱭ ᱦᱚᱲ ᱱᱩᱭ ᱫᱚ᱾ ᱱᱚᱜᱼᱚ ᱱᱚᱣᱟ ᱵᱟᱹᱫᱽ ᱫᱚ ᱵᱷᱟᱜᱽ ᱛᱮᱞᱮ ᱪᱟᱥᱮᱜᱼᱟ ᱱᱤᱭᱟᱹ ᱫᱷᱟᱣ, ᱵᱩᱡᱽ? ᱟᱪᱪᱷᱟ, ᱟᱪᱪᱷᱟ᱾ ᱚᱱᱮ ᱚᱱᱠᱟᱛᱮ ᱚᱱᱮ ᱛᱚᱲᱟ ᱠᱚᱞᱮ ᱜᱤᱰᱤ ᱠᱟᱜᱼᱟ᱾ ᱦᱳᱭ, ᱦᱳᱭ, ᱱᱟᱯᱟᱭ ᱱᱟ, ᱦᱳᱭ᱾ ᱦᱳᱭ᱾ ᱟᱫᱚ ᱦᱳᱭ, ᱱᱤᱭᱟᱹ ᱡᱚᱠᱷᱟ ᱢᱟ ᱩᱱᱠᱩ ᱵᱟᱠᱚ ᱪᱟᱥᱟ, ᱵᱟᱠᱚ ᱪᱟᱥᱟ ᱩᱱᱠᱩ, ᱦᱳᱭ, ᱦᱳᱭ, ᱦᱳᱭ᱾ ᱚᱦᱚ, ᱩᱱᱠᱩ ᱫᱚ ᱦᱚᱯᱚᱱ ᱵᱟ ᱠᱚ ᱦᱩᱭᱩᱜᱼᱟ? ᱦᱳᱭ, ᱦᱳᱭ, ᱟᱞᱮ ᱨᱮᱱ ᱫᱚ ᱦᱚᱯᱚᱱ ᱵᱟ, ᱦᱳᱭ᱾ ᱟᱪᱪᱷᱟ, ᱛᱚᱵᱮ ᱢᱟ ᱦᱚᱯᱚᱱ ᱵᱟ ᱠᱷᱟᱱ ᱢᱟ ᱵᱚᱭᱦᱟ ᱱᱚᱝᱠᱟᱛᱮ ᱦᱩᱭᱱᱟ᱾ ᱦᱤᱞᱤ ᱵᱤᱱ ᱦᱩᱭᱩᱜᱼᱟ᱾ ᱦᱤᱞᱤ? ᱦᱤᱞᱤ᱾ ᱟᱪᱪᱷᱟ, ᱟᱪᱪᱷᱟ, ᱦᱤᱞᱤ᱾ ᱦᱤᱞᱤ ᱛᱚᱵᱮ᱾ ᱟᱠᱚᱨᱮᱱ ᱯᱮᱲᱟ ᱜᱮ ᱯᱟᱪᱮ ᱟᱹᱵᱤᱱ ᱫᱚ? ᱟᱪᱪᱷᱟ, ᱟᱪᱪᱷᱟ᱾ ᱦᱤᱞᱤ᱾ ᱱᱤᱭᱟᱹ ᱫᱷᱟᱣ ᱫᱚ ᱴᱷᱤᱠᱟᱹ ᱱᱚᱰᱮ ᱫᱚ ᱩᱛᱟᱹᱨ ᱟᱯᱮ ᱜᱮᱯᱮ ᱪᱟᱥᱮᱜᱼᱟ᱾ ᱴᱷᱤᱠᱟᱹ ᱩᱛᱟᱹᱨ ᱠᱮᱜ ᱤᱧ ᱦᱤᱞᱤ ᱵᱤᱱ ᱦᱩᱭᱩᱜᱼᱟ᱾ ᱡᱟᱦᱟᱸ ᱠᱟᱱ ᱜᱮ ᱵᱩᱡᱷᱟᱹᱣ ᱦᱤᱞᱤ᱾ ᱦᱮᱸ᱾ ᱟᱫᱚ ᱦᱟᱸᱜ ᱤᱧ ᱢᱟ ᱱᱟᱣᱟ ᱧᱚᱜ ᱜᱤᱭᱟᱹᱧ ᱵᱩᱡᱷᱟᱹᱣ᱾ ᱦᱳᱭ, ᱦᱳᱭ᱾ ᱟᱫᱚ ᱫᱟᱜ ᱛᱮᱛᱟᱝ ᱫᱟᱠᱟ ᱨᱮᱸᱜᱮᱡ ᱠᱟᱛᱷᱟ ᱵᱟᱝ ᱞᱟᱹᱭᱩᱜᱚᱜᱼᱟ᱾ ᱦᱮᱸ, ᱦᱮᱸ᱾ ᱥᱟᱹᱜᱟᱹᱭ ᱛᱟᱦᱮᱱ ᱠᱷᱟᱱ ᱡᱟᱦᱟᱸ ᱛᱤᱱ ᱨᱮ ᱢᱤᱫᱴᱟᱝ ᱦᱚᱲ ᱞᱮᱠᱟ ᱦᱚᱲ ᱵᱚᱱ ᱪᱤᱱᱦᱟᱹᱯᱚᱜᱼᱟ, ᱥᱮ ᱪᱮᱫ? ᱦᱚᱸ, ᱱᱩᱠᱩ ᱚᱲᱟᱜ ᱢᱟ ᱦᱟᱱᱟ ᱴᱚᱞᱟ᱾ ᱚᱱᱟ ᱠᱟᱛᱷᱟ ᱜᱤᱧ ᱞᱟᱹᱭᱮᱜᱼᱟ᱾ ᱱᱚᱣᱟ ᱢᱟ ᱟᱞᱮ ᱚᱲᱟᱜ ᱥᱩᱨ ᱨᱮ ᱛᱟᱠᱚ ᱵᱟᱹᱫᱽ᱾ ᱯᱩᱨᱟᱹ ᱥᱩᱨ ᱨᱮ᱾ ᱟᱫᱚ ᱚᱠᱟ ᱥᱮᱱ ᱵᱤᱱ ᱥᱮᱱᱚᱜ? ᱚᱱᱛᱮ ᱵᱟᱹᱫᱽ ᱥᱮᱱ ᱜᱮᱞᱤᱧ ᱪᱟᱞᱟᱜ ᱠᱟᱱ ᱛᱟᱦᱮᱸᱫ, ᱩᱱᱠᱩ ᱜᱚᱝᱜᱷᱟ ᱠᱚᱞᱤᱧ ᱧᱮᱞ ᱟᱹᱜᱩ ᱠᱚ ᱞᱟᱜᱟᱫ᱾ ᱟᱪᱪᱷᱟ, ᱟᱪᱪᱷᱟ᱾ ᱜᱚᱝᱜᱷᱟ ᱵᱤᱱ ᱪᱟᱥ ᱠᱟᱜ? ᱪᱟᱥ ᱫᱚ ᱵᱟᱝᱟ᱾ ᱚᱰᱚᱠᱚᱜ ᱠᱟᱱᱟ ᱠᱚ ᱥᱮ, ᱱᱚᱜᱼᱚᱭ ᱫᱟᱜᱮᱜᱼᱟ ᱛᱟᱞᱟᱨᱮ ᱛᱟᱞᱟᱨᱮ᱾ ᱟᱫᱚ ᱵᱟᱹᱫᱽ ᱠᱚᱨᱮ ᱠᱚ ᱚᱰᱚᱠ ᱠᱚᱜ ᱠᱟᱱᱟ ᱥᱮ, ᱩᱱᱠᱩ ᱟᱹᱜᱩ ᱠᱟᱛᱮ ᱠᱟᱹᱣᱨᱟᱹ ᱟᱲᱟᱜ ᱥᱟᱞᱟᱜ ᱞᱤᱧ ᱩᱛᱩ ᱠᱚ ᱞᱟᱜᱟᱫ᱾ ᱟᱪᱪᱷᱟ, ᱟᱪᱪᱷᱟ, ᱟᱪᱪᱷᱟ᱾ ᱟᱪᱪᱷᱟ, ᱟᱭᱳ ᱵᱟᱵᱟ ᱚᱲᱟᱜ ᱫᱚ ᱚᱠᱟᱨᱮ ᱢᱟᱥᱮ? ᱚ ᱦᱟᱸ, ᱤᱧ ᱟᱭᱳ ᱵᱟᱵᱟ ᱥᱮ? ᱦᱳᱭ, ᱦᱳᱭ, ᱦᱳᱭ᱾ ᱚ ᱦᱚᱸ, ᱤᱧ ᱟᱭᱳ ᱵᱟᱵᱟ ᱫᱚ ᱥᱩᱞᱩᱡ ᱰᱤᱦᱤ᱾ ᱥᱩᱞᱩᱡ ᱰᱤᱦᱤ? ᱦᱳᱭ᱾ ᱥᱩᱞᱩᱡ ᱰᱤᱦᱤ ᱢᱟᱱᱮ ᱠᱷᱟᱨᱟᱜ ᱴᱚᱞᱟ ᱦᱟᱱᱟ ᱯᱟᱦᱴᱟ? ᱦᱳᱭ, ᱦᱳᱭ᱾ ᱚ, ᱠᱷᱟᱨᱟᱜ ᱴᱚᱞᱟ ᱠᱷᱚᱡ ᱵᱚᱸᱜᱟ ᱨᱟᱠᱟᱵ ᱥᱮᱱᱮᱢ ᱥᱮᱱᱚᱜ ᱫᱚ? ᱦᱳᱭ, ᱦᱳᱭ, ᱚᱱᱮ ᱡᱮ ᱴᱚᱞᱟ ᱧᱟᱢᱚᱜ ᱫᱚ, ᱦᱳᱭ, ᱚᱱᱮ ᱚᱱᱟᱜᱮ ᱥᱩᱞᱩᱡ ᱰᱤᱦᱤ ᱫᱚ᱾ ᱦᱳᱭ᱾ ᱟᱪᱪᱷᱟ, ᱟᱪᱪᱷᱟ᱾ ᱥᱚᱸᱫᱽᱨᱚ ᱜᱷᱩᱴᱩ ᱱᱚᱣᱟ ᱯᱟᱦᱴᱟ? ᱦᱳᱭ, ᱦᱳᱭ᱾ ᱥᱚᱸᱫᱽᱨᱚ ᱜᱷᱩᱴᱩ ᱟᱨ ᱠᱷᱟᱨᱟᱜ ᱴᱚᱞᱟ ᱛᱟᱞᱟᱨᱮ ᱥᱩᱞᱩᱡ ᱰᱤᱦᱤ᱾ ᱦᱳᱭ, ᱦᱳᱭ᱾ ᱦᱮᱸ ᱥᱮ? ᱦᱳᱭ᱾ ᱚᱸᱰᱮ ᱠᱷᱚᱱ ᱜᱮᱠᱚ ᱟᱹᱜᱩ ᱠᱟᱫᱤᱧᱟ ᱤᱧ ᱫᱚ᱾ ᱚ ᱦᱚᱸ, ᱦᱳᱭ, ᱚᱱᱛᱮ ᱦᱚᱸᱧ ᱪᱟᱞᱟᱣ ᱵᱟᱲᱟᱜ ᱜᱮᱭᱟ ᱫᱚᱝ ᱮᱱᱮᱡ ᱠᱚ ᱡᱚᱠᱷᱟ᱾ ᱟᱪᱪᱷᱟ, ᱟᱪᱪᱷᱟ᱾ ᱪᱟᱞᱟᱣ ᱟᱠᱟᱱ ᱜᱮᱭᱟ ᱵᱤᱱ ᱛᱚᱵᱮ? ᱪᱟᱞᱟᱣ ᱟᱠᱟᱱᱟᱹᱧ᱾ ᱚ, ᱱᱟᱯᱟᱭ ᱮᱱᱟ ᱛᱚᱵᱮ᱾ ᱟᱫᱚ ᱩᱱ ᱫᱤᱱ ᱨᱮᱢᱟ ᱵᱟᱵᱚ ᱪᱤᱱᱦᱟᱹᱯ ᱮᱱᱟ ᱵᱟᱝ ᱥᱮ? ᱤᱧ ᱫᱚ, ᱟᱞᱮ ᱨᱮᱱ ᱯᱮᱲᱟ ᱫᱚ ᱡᱟᱹᱥᱛᱤ ᱫᱚ ᱛᱷᱩ ᱠᱚᱪᱟ ᱨᱮ ᱢᱮᱱᱟᱜ ᱠᱚᱣᱟ᱾ ᱛᱷᱩ ᱠᱚᱪᱟ? ᱦᱳᱭ, ᱛᱷᱩ ᱠᱚᱪᱟ᱾ ᱮ ᱱᱟᱭ, ᱱᱟᱭ, ᱱᱟ᱾ ᱚᱸᱰᱮ ᱢᱟ ᱟᱞᱮ ᱨᱮᱱ ᱯᱮᱲᱟ ᱢᱮᱱᱟᱜ ᱠᱚᱣᱟ᱾ ᱯᱮᱲᱟ ᱢᱮᱱᱟᱜ ᱠᱚᱣᱟ? ᱤᱧ ᱢᱟᱢᱚ ᱛᱟᱠᱚ ᱚᱲᱟᱜ᱾ ᱚ ᱦᱚᱸ, ᱛᱷᱩ ᱠᱚᱪᱟ ᱫᱚ ᱢᱟᱢᱚ ᱛᱟᱠᱚ ᱚᱲᱟᱜ ᱛᱚᱵᱮ᱾ ᱦᱳᱭ᱾ ᱱᱟᱯᱟᱭ ᱱᱟ, ᱱᱟᱯᱟᱭ ᱱᱟ᱾ ᱟᱹᱰᱤ ᱠᱩᱥᱤᱧ ᱵᱩᱡᱷᱟᱹᱣ ᱠᱮᱜᱼᱟ, ᱨᱚᱲ ᱧᱚᱜ ᱠᱮᱜᱼᱟ ᱵᱤᱱ ᱤᱧ ᱥᱟᱞᱟᱜ ᱟᱹᱰᱤ᱾ ᱵᱟᱝ, ᱵᱟᱝ, ᱪᱮᱫᱟᱜ ᱵᱟᱢ ᱨᱚᱲᱟ ᱢᱟᱥᱮ? ᱦᱳᱭ᱾ ᱢᱚᱪᱟ ᱛᱟᱦᱮᱱ ᱛᱩᱞᱩᱡ ᱫᱚ ᱵᱮᱫ ᱠᱟᱜᱼᱟ ᱥᱮᱢ ᱥᱤᱞᱟᱹᱭ ᱠᱟᱜᱼᱟ ᱚᱱᱟ ᱫᱚ᱾ ᱴᱷᱤᱠ ᱜᱮᱭᱟ, ᱦᱳᱭ᱾ ᱦᱳᱭ, ᱛᱚᱵᱮ ᱱᱚᱣᱟ ᱠᱚ ᱠᱟᱹᱴᱤᱡ ᱤᱧ ᱠᱟᱹᱢᱤ ᱵᱟᱲᱟ ᱞᱮᱜᱮ᱾ ᱢᱟ, ᱧᱮᱯᱮᱞ ᱦᱩᱭᱩᱜ ᱜᱮᱭᱟ ᱦᱟᱸᱜ, ᱦᱮᱸ, ᱱᱤᱦᱟᱹᱛ᱾ ᱭᱟ, ᱚᱲᱟᱜ ᱨᱮᱫᱚ ᱯᱟᱞᱮ ᱚᱠᱚᱭ ᱦᱚᱸ ᱵᱟᱹᱱᱩᱜ ᱠᱚᱣᱟ᱾ ᱴᱷᱤᱠ, ᱱᱚᱣᱟ ᱜᱮ ᱢᱤᱫᱴᱟᱝ ᱚᱠᱛᱚ ᱫᱚ, ᱱᱚᱣᱟ ᱜᱮ ᱢᱤᱫᱴᱟᱝ ᱫᱟᱣ ᱫᱚ᱾ ᱥᱤᱫᱷᱟᱹᱧ ᱥᱮᱱᱚᱜᱼᱟ, ᱫᱟᱜ ᱧᱩ ᱪᱷᱩᱵᱤ ᱛᱮ ᱫᱟᱜ ᱤᱧ ᱠᱚᱭᱮᱭᱟ᱾ ᱤᱱᱟᱹ ᱛᱟᱭᱚᱢ ᱢᱟ ᱨᱚᱯᱚᱲ ᱦᱩᱭᱩᱜᱼᱟ᱾ ᱟᱹᱰᱤ ᱢᱟᱨᱟᱝ ᱥᱩᱡᱩᱜᱽ ᱠᱟᱱᱟ ᱱᱚᱣᱟ ᱫᱚ᱾ ᱛᱮᱦᱮᱧ ᱫᱚ ᱵᱷᱟᱹᱜᱤ ᱧᱚᱜ ᱨᱚᱯᱚᱲ ᱠᱟᱛᱮ ᱢᱚᱱᱮ ᱯᱩᱨᱟᱹᱧ ᱢᱩᱦᱱᱤ ᱩᱛᱟᱹᱨ ᱛᱟᱭᱟ᱾ ᱦᱟᱯᱮᱧ ᱦᱚᱦᱚ ᱩᱛᱟᱹᱨ ᱞᱮᱜᱮ, ᱦᱚᱦᱚ ᱩᱛᱟᱹᱨᱟᱹᱧ᱾ ᱵᱚᱛᱚᱨ ᱢᱟ ᱵᱩᱡᱷᱟᱹᱜ ᱠᱟᱱᱟ, ᱟᱨᱦᱚᱸ ᱪᱮᱫ ᱤᱧ ᱪᱤᱠᱟᱹᱭᱟ? ᱚᱠᱚᱭ ᱠᱚ ᱯᱟᱞᱮ ᱪᱮᱫ ᱠᱚ ᱢᱚᱱᱮᱧᱟ, ᱪᱮᱫ ᱟᱫᱚ ᱠᱚ ᱢᱚᱱᱮᱭᱤᱧᱟ? ᱞᱟᱹᱭᱟᱹᱧ ᱫᱟᱜ ᱧᱩᱧ ᱦᱮᱡ ᱟᱠᱟᱱᱟ᱾ ᱴᱷᱤᱠ ᱠᱟᱛᱷᱟ᱾ ᱮ ᱦᱤᱞᱤ, ᱦᱤᱞᱤ, ᱮ ᱦᱤᱞᱤ, ᱦᱤᱞᱤ᱾ ᱚᱰᱚᱠ ᱞᱮᱱ ᱵᱤᱱ ᱦᱟᱸᱜ, ᱵᱤᱱ ᱴᱷᱤᱠᱟᱹᱭᱤᱧᱟ ᱚᱠᱚᱭ ᱠᱟᱹᱱᱟᱹᱧ᱾ ᱤᱧ ᱜᱮ᱾ ᱚᱠᱚᱭ ᱟᱹᱵᱤᱱ ᱫᱚ? ᱞᱩᱴᱷᱩ ᱦᱮᱢᱵᱨᱚᱢ᱾ ᱞᱩᱴᱷᱩ ᱦᱮᱢᱵᱨᱚᱢ᱾ ᱟᱹᱵᱤᱱ ᱜᱮ ᱵᱟᱝ? ᱦᱳᱭ, ᱦᱳᱭ, ᱤᱧ ᱜᱮ ᱦᱤᱞᱤ᱾ ᱮ ᱞᱩᱴᱷᱩ, ᱟᱫᱚ ᱚᱠᱟᱛᱮᱢ ᱦᱮᱡ ᱞᱮᱱᱟ? ᱚᱠᱟᱛᱮᱧ ᱦᱮᱡ ᱞᱮᱱᱟ ᱵᱟ ᱦᱤᱞᱤ? ᱦᱳᱭ᱾ ᱢᱟᱱᱮ ᱠᱟᱹᱢᱤ ᱠᱟᱹᱢᱤ ᱛᱮ ᱫᱟᱜ ᱟᱹᱰᱤ ᱡᱳᱨ ᱛᱮᱛᱟᱝ ᱠᱤᱫᱤᱧᱟ, ᱵᱩᱡᱷᱟᱹᱣ᱾ ᱟᱪᱪᱷᱟ, ᱟᱪᱪᱷᱟ, ᱟᱹᱰᱤ ᱡᱳᱨᱮᱢ ᱠᱟᱹᱢᱤᱭᱮᱫᱼᱟ ᱵᱟᱝ ᱟᱫᱚ ᱥᱮ? ᱚᱱᱮ ᱦᱟᱸᱜ ᱥᱮᱛᱟᱜ ᱠᱷᱚᱱᱤᱧ ᱪᱷᱩᱴᱟᱹᱣ ᱟᱠᱟᱱ, ᱱᱤᱛ ᱮᱱᱟᱧ ᱨᱟᱠᱟᱵ ᱠᱟᱱᱟ᱾ ᱟᱫᱚ ᱟᱹᱰᱤ ᱡᱳᱨ ᱫᱟᱜ ᱛᱮᱛᱟᱝ ᱠᱤᱫᱤᱧᱟ, ᱟᱫᱚ ᱫᱟᱜ ᱜᱮ ᱦᱩᱱᱟᱹᱝ ᱧᱟᱢ ᱠᱚᱜ ᱠᱷᱟᱱ ᱫᱚ ᱟᱪᱪᱷᱟ, ᱟᱪᱪᱷᱟ, ᱴᱷᱤᱠ ᱜᱮᱭᱟ, ᱱᱟᱯᱟᱭ ᱠᱚᱜᱼᱟ᱾ ᱟᱹᱜᱩᱣᱟᱢ ᱠᱟᱹᱱᱟᱹᱧ ᱦᱟᱯᱮ᱾ ᱦᱳᱭ, ᱦᱳᱭ, ᱦᱳᱭ᱾ ᱫᱟᱜ ᱧᱩ ᱧᱩ ᱛᱮᱜᱮ ᱦᱟᱱᱛᱮᱱᱟᱜ ᱠᱟᱛᱷᱟᱧ ᱞᱟᱹᱭᱟ᱾ ᱴᱷᱤᱠ᱾ ᱵᱩᱛᱩᱞ ᱨᱮᱯᱮ ᱥᱟᱢᱵᱟᱣ ᱵᱚᱨᱟᱛ ᱠᱟᱜᱼᱟ ᱵᱟ ᱦᱤᱞᱤ? ᱦᱳᱭ, ᱟᱞᱮ ᱫᱚ ᱫᱤᱱ ᱜᱮ ᱵᱩᱛᱩᱞ ᱞᱮ ᱥᱟᱢᱵᱟᱣ ᱠᱟᱜᱼᱟ᱾ ᱦᱳᱭ᱾ ᱟᱹᱰᱤ ᱜᱟᱱ ᱞᱮ ᱧᱩᱭᱟ ᱥᱮ᱾ ᱦᱳᱭ, ᱦᱳᱭ, ᱴᱷᱤᱠ ᱠᱟᱛᱷᱟ᱾ ᱠᱷᱟᱨᱟ ᱜᱤᱧ ᱵᱩᱡᱷᱟᱹᱣ ᱠᱮᱜᱼᱟ, ᱤᱭᱟᱹ ORS ᱫᱟᱜ ᱠᱟᱱᱟ᱾ ᱦᱮᱸ, ᱚᱱᱟ ᱫᱚᱧ ᱦᱤᱲᱤᱧ ᱞᱮᱜᱼᱟ᱾ ᱚᱱᱟ ᱫᱚ ORS ᱫᱟᱜ᱾ ᱚᱠᱚᱭ ᱯᱮ ᱴᱟᱺᱰᱤ? ᱴᱟᱺᱰᱤ ᱵᱟ, ᱦᱳᱭ, ᱟᱞᱮ ᱠᱚᱜᱮ᱾ ORS ᱫᱟᱜ, ᱦᱮᱸ, ᱮᱢᱟᱫᱤᱧ ᱫᱚ, ᱦᱮᱸ᱾ ORS᱾ ᱱᱟ, ᱱᱟ, ᱱᱚᱣᱟ ᱫᱚ ᱵᱮᱥ ᱫᱟᱜ, ᱱᱚᱣᱟ ᱫᱚ ᱵᱮᱥ ᱫᱟᱜ᱾ ᱵᱮᱥ ᱫᱟᱜ ᱠᱟᱱᱟ᱾ ᱢᱟᱥᱮ, ᱦᱤᱲᱤᱧ ᱩᱛᱟᱹᱨ ᱞᱮᱜ ᱟᱹᱧ᱾ ORS ᱫᱟᱜ ᱵᱟᱝ ᱠᱟᱱᱟ ᱛᱚ? ᱵᱟᱝ ᱠᱟᱱᱟ, ᱵᱟᱝ ᱠᱟᱱᱟ᱾ ᱟᱪᱪᱷᱟ, ᱴᱷᱤᱠ ᱜᱮᱭᱟ᱾ ᱴᱷᱤᱠ ᱜᱮᱭᱟ, ᱴᱷᱤᱠ ᱜᱮᱭᱟ᱾ ᱵᱮᱥ ᱜᱮ ᱵᱩᱡᱷᱟᱹᱜ ᱠᱟᱱᱟ᱾ ᱦᱚᱸ, ᱱᱚᱣᱟ ᱫᱚ ᱴᱷᱤᱠ ᱜᱮᱭᱟ, ᱱᱚᱣᱟ ᱫᱚ ᱵᱮᱥ ᱫᱟᱜ ᱠᱟᱱᱟ᱾ ᱵᱟᱨ ᱰᱷᱚᱸᱠ ᱠᱷᱟᱱ ᱜᱮ, ᱦᱚᱸ, ᱫᱚᱦᱚ ᱦᱚᱴᱚ ᱠᱟᱜ ᱵᱤᱱ ᱫᱚ᱾ ᱮ ᱦᱤᱞᱤ, ᱠᱟᱛᱷᱟ ᱪᱮᱫ ᱪᱤᱠᱟᱹ ᱠᱟᱱᱟ ᱵᱩᱡᱷᱟᱹᱣ ᱥᱮ? ᱦᱮᱸ᱾ ᱚᱱᱮ ᱡᱮ ᱵᱟᱹᱫᱽ ᱞᱮ ᱪᱟᱥ ᱠᱟᱜ ᱫᱚ᱾ ᱦᱳᱭ, ᱦᱳᱭ, ᱱᱚᱜᱼᱚ ᱱᱚᱛᱮ ᱟᱞᱮ ᱥᱮᱫ ᱨᱮ ᱵᱟ᱾ ᱟᱫᱚ ᱩᱱᱤ ᱡᱮ ᱚᱠᱚᱭ ᱜᱤᱫᱽᱨᱟᱹᱭ ᱟᱹᱜᱩ ᱦᱚᱴᱚ ᱞᱤᱫᱤᱧᱟ ᱮᱱᱟ, ᱱᱤᱛᱚᱜ ᱢᱟ ᱦᱟᱹᱛᱤ ᱞᱟᱜᱟ ᱠᱚ ᱪᱟᱞᱟᱣ ᱟᱠᱟᱱᱟ᱾ ᱟᱪᱪᱷᱟ᱾ ᱢᱟᱱᱮ ᱟᱹᱭᱩᱵ ᱤᱫᱤᱜ ᱠᱟᱱᱟ ᱵᱟᱝ ᱥᱮ? ᱟᱹᱭᱩᱵ ᱤᱫᱤᱜ ᱠᱟᱱᱟ ᱠᱟ, 18ᱴᱤ ᱦᱟᱹᱛᱤ ᱠᱚ ᱩᱰᱩᱠ ᱟᱠᱟᱱᱟ᱾ ᱮ ᱱᱟ᱾ ᱢᱟᱱᱮ ᱟᱞᱮ ᱟᱹᱛᱩ, ᱢᱟᱱᱮ ᱚᱠᱚᱭ ᱦᱚᱸ, ᱢᱟᱱᱮ ᱢᱩᱡ ᱦᱚᱸ ᱢᱩᱡ ᱵᱟᱠᱚ ᱵᱚᱞᱚ ᱫᱟᱲᱮᱭᱟᱜ ᱠᱟᱱᱟ᱾ ᱥᱟᱹᱨᱤ, ᱦᱟᱹᱛᱤ ᱠᱚ ᱮᱥᱮᱫ ᱪᱟᱵᱟ ᱮᱥᱮᱫ ᱪᱟᱵᱟ ᱠᱟᱜᱼᱟ ᱠᱚ᱾ ᱡᱟᱭᱜᱟ ᱜᱮ ᱵᱟᱹᱱᱩᱜᱼᱟ᱾ ᱟᱭᱳ, ᱟᱭᱳ, ᱵᱩᱡᱷᱟᱹᱣ ᱥᱮ? ᱢᱟᱥᱮ᱾ ᱟᱫᱚ ᱤᱧ ᱪᱟᱞᱟᱜ ᱟᱹᱧ ᱪᱤᱠᱟᱹᱛᱮ? ᱦᱮᱸ, ᱦᱮᱸ, ᱪᱤᱠᱟᱹᱛᱮᱢ ᱪᱟᱞᱟᱜᱼᱟ ᱢᱟᱥᱮ? ᱢᱟᱱᱮ ᱩᱱᱤ ᱦᱤᱡᱩᱜ ᱟᱭ ᱪᱤᱠᱟᱹᱛᱮ? ᱡᱩᱫᱤ ᱩᱱᱤ ᱦᱮᱡ ᱫᱟᱲᱮᱭᱟᱜᱼᱟᱭ ᱛᱚᱵᱮ ᱛᱚ ᱤᱫᱤᱭᱤᱧᱟᱭ᱾ ᱦᱮᱸ, ᱦᱮᱸ᱾ ᱡᱩᱫᱤ ᱤᱫᱤᱭᱤᱧᱟᱭ, ᱚᱸᱰᱮ ᱠᱷᱚᱱᱮᱢ ᱦᱟᱹᱛᱤᱢ ᱥᱟᱦᱟ ᱫᱟᱲᱮᱭᱟᱠᱚᱣᱟ ᱛᱚᱵᱮᱢ ᱯᱟᱨᱚᱢᱚᱜᱼᱟ᱾ ᱦᱮᱸ, ᱦᱮᱸ, ᱦᱮᱸ᱾ ᱠᱟᱛᱷᱟ ᱚᱱᱠᱟ᱾ ᱟᱫᱚ ᱪᱮᱫ ᱤᱧ ᱞᱟᱹᱭᱟ, ᱟᱵᱚ ᱥᱟᱱᱛᱟᱲ ᱦᱚᱲ ᱢᱟ ᱢᱟᱱᱮ ᱜᱚᱴᱟ ᱜᱮ ᱛᱟᱵᱚᱱ ᱯᱮᱲᱟ᱾ ᱦᱳᱭ, ᱦᱮᱡ ᱞᱮᱱᱠᱷᱟᱱ ᱜᱮᱵᱚ ᱯᱮᱲᱟ ᱡᱚᱝ᱾ ᱯᱮᱲᱟ, ᱦᱳᱭ᱾ ᱟᱫᱚ ᱪᱮᱫ ᱤᱧ ᱞᱟᱹᱭᱟ, ᱤᱭᱟᱹ, ᱜᱤᱛᱤᱡ ᱧᱚᱜ ᱠᱚᱜ ᱟᱹᱧ᱾ ᱪᱮᱫ ᱮᱢ ᱞᱟᱹᱭ ᱠᱮᱜᱼᱟ? ᱜᱤᱛᱤᱡ ᱟᱢ? ᱵᱟᱝᱟ, ᱤᱭᱟᱹ ᱫᱚ ᱵᱟᱝᱟ, ᱠᱷᱟᱨᱟᱯ ᱠᱟᱛᱷᱟ ᱫᱚ ᱵᱟᱝᱟ ᱡᱮ ᱜᱤᱛᱤᱡ ᱟᱹᱧ ᱢᱟᱱᱮ ᱤᱭᱟᱹ᱾ ᱚᱠᱟᱨᱮᱢ ᱜᱤᱛᱤᱡᱼᱟ? ᱡᱟᱭᱜᱟ ᱠᱟᱹᱴᱤᱡ ᱤᱧ ᱠᱷᱚᱡᱚᱜ ᱠᱟᱱᱟ, ᱛᱮᱦᱮᱧ ᱧᱤᱫᱟᱹᱧ ᱟᱸᱜᱟ ᱧᱚᱜ ᱠᱮᱭᱟ᱾ ᱛᱮᱦᱮᱧ ᱧᱤᱫᱟᱹ? ᱦᱚᱸ, ᱵᱟᱥᱟ ᱠᱚᱜ ᱟᱹᱧ᱾ ᱮᱱᱟ ᱢᱟᱥᱮ, ᱢᱟᱥᱮ᱾ ᱟᱢ ᱢᱟ ᱠᱚᱲᱟ ᱦᱚᱯᱚᱱ, ᱢᱮᱱᱠᱷᱟᱱ ᱟᱞᱮ ᱠᱩᱲᱤ ᱚᱲᱟᱜ ᱨᱮᱢ ᱵᱟᱥᱟᱜᱼᱟ, ᱦᱚᱲ ᱠᱚ ᱪᱮᱫ ᱠᱚᱠᱚ ᱢᱚᱱᱮᱭᱟ? ᱚᱱᱟ ᱢᱟ ᱴᱷᱤᱠ ᱠᱟᱛᱷᱟ ᱜᱮ ᱦᱤᱞᱤ᱾ ᱟᱫᱚ ᱪᱮᱫ ᱤᱧ ᱞᱟᱹᱭᱮᱜᱼᱟ ᱵᱩᱡᱷᱟᱹᱣ? ᱦᱮᱸ᱾ ᱟᱫᱚ ᱢᱤᱫ ᱠᱚᱬ ᱨᱮ? ᱢᱤᱫ ᱢᱤᱫ ᱠᱚᱬ ᱨᱮ? ᱦᱳᱭ᱾ ᱚᱱᱠᱟ ᱠᱚᱬ ᱡᱟᱭᱜᱟ ᱢᱟ ᱵᱟᱹᱱᱩᱜ ᱛᱟᱞᱮᱭᱟ᱾ ᱠᱚᱬ ᱠᱚᱨᱮ ᱢᱟ ᱚᱱᱟ ᱵᱩᱨᱟᱹ ᱠᱚ, ᱤᱭᱟᱹ ᱠᱚᱞᱮ ᱫᱚᱦᱚ ᱡᱟᱣᱨᱟ ᱠᱟᱜᱼᱟ᱾ ᱢᱟᱨᱮ ᱡᱤᱱᱤᱥ᱾ ᱠᱚᱬ ᱡᱟᱭᱜᱟ ᱵᱟᱹᱱᱩᱜᱼᱟ? ᱵᱟᱹᱱᱩᱜᱼᱟ᱾ ᱰᱷᱩᱞᱟᱹ ᱞᱟᱛᱟᱨ ᱨᱮ? ᱰᱷᱩᱞᱟᱹ ᱞᱟᱛᱟᱨ ᱨᱮᱦᱚᱸ ᱵᱟᱹᱱᱩᱜᱼᱟ᱾ ᱞᱟᱛᱟᱨ ᱨᱮᱦᱚᱸ ᱪᱟᱠᱮ ᱠᱚ ᱤᱭᱟᱹ ᱠᱚ ᱦᱚᱲᱮᱫ ᱡᱟᱣᱨᱟ ᱠᱟᱜᱼᱟ᱾ ᱯᱟᱨᱠᱚᱢ ᱞᱟᱛᱟᱨ ᱨᱮ? ᱯᱟᱨᱠᱚᱢ ᱞᱟᱛᱟᱨ ᱨᱮᱫᱚ ᱵᱟᱝ ᱜᱟᱱ ᱩᱛᱟᱹᱨᱚᱜᱼᱟ᱾ ᱚᱸᱰᱮ ᱢᱟ ᱟᱹᱞᱤᱧ ᱥᱮᱛᱟᱭ ᱵᱩᱨᱩᱢᱚᱜ ᱠᱟᱱᱟ᱾ ᱥᱮᱛᱟᱭ ᱵᱩᱨᱩᱢᱚᱜ ᱠᱟᱱᱟᱭ ᱵᱟ? ᱩᱱᱤ ᱞᱟᱹᱜᱤᱫ ᱵᱟᱠᱷᱟᱱ ᱚᱠᱟᱨᱮ ᱡᱟᱭᱜᱟᱢ ᱧᱟᱢᱟ? ᱩᱱᱤ ᱯᱟᱨᱠᱚᱢ ᱞᱟᱛᱟᱨ ᱨᱮᱜᱮ ᱥᱚᱜᱮᱜ ᱥᱟᱱᱟᱭᱮᱭᱟ᱾ ᱵᱟᱲᱟ ᱢᱩᱥᱠᱤᱞ ᱱᱟ᱾ ᱩᱯᱷ, ᱩᱯᱷ᱾ ᱡᱟᱭᱜᱟ ᱠᱚᱫᱚ ᱡᱟᱭᱜᱟ ᱜᱮ ᱵᱟᱹᱱᱩᱜ ᱠᱟᱜᱼᱟ᱾ ᱦᱮᱸ, ᱦᱮᱸ᱾ ᱩᱯᱷ, ᱟᱨ ᱟᱹᱵᱤᱱ ᱵᱤᱱ ᱵᱟᱥᱟᱜ ᱠᱷᱟᱱ ᱟᱫᱚ ᱱᱚᱜᱼᱚ ᱱᱟ ᱨᱟᱪᱟ ᱥᱮᱫ ᱨᱮᱜᱮ ᱦᱩᱱᱟᱹᱝ᱾ ᱵᱟᱝᱟ, ᱨᱟᱪᱟ ᱥᱮᱫ ᱨᱮᱫᱚ ᱵᱟᱝᱟ, ᱚᱱᱟ ᱚᱲᱟᱜ ᱵᱷᱤᱛᱤᱨ, ᱢᱟᱱᱮ ᱨᱟᱪᱟ ᱥᱮᱫ ᱨᱮ ᱡᱩᱫᱤᱧ ᱵᱟᱥᱟᱜᱼᱟ, ᱤᱭᱟᱹ, ᱚᱲᱟᱜ ᱫᱚᱯᱮ ᱠᱩᱞᱩᱯᱮᱜᱼᱟ ᱥᱮ ᱡᱷᱤᱡ ᱨᱮᱜᱮ ᱯᱮ ᱫᱚᱦᱚ? ᱵᱟᱝᱟ, ᱠᱩᱞᱩᱯᱮᱜᱼᱟ ᱞᱮ᱾ ᱠᱩᱞᱩᱯᱮᱜᱼᱟ? ᱠᱩᱲᱤ ᱦᱚᱲ ᱢᱮᱱᱟᱜ ᱞᱮᱭᱟ ᱥᱮ, ᱚᱱᱟ ᱛᱮ ᱚ ᱦᱚᱸ, ᱢᱟᱱᱮ ᱤᱧ ᱫᱚ ᱠᱩᱞᱩᱯ ᱵᱟᱦᱨᱮ ᱠᱟᱹᱧᱟ ᱯᱮ? ᱦᱳᱭ, ᱠᱩᱞᱩᱯ ᱵᱟᱦᱨᱮ᱾ ᱟᱫᱚ ᱮᱴᱟᱜ ᱦᱚᱲ ᱥᱮ ᱵᱤᱥᱣᱟᱥ ᱵᱟᱹᱱᱩᱜᱼᱟ, ᱚᱱᱠᱟ ᱚᱱᱟᱛᱮ᱾ ᱚ ᱦᱚᱸ, ᱚᱱᱟ ᱠᱷᱟᱹᱛᱤᱨ ᱵᱟ? ᱚ, ᱟᱫᱚ ᱟᱥᱟ ᱛᱟᱦᱮᱸᱜᱼᱟ᱾ ᱫᱟᱠᱟ ᱠᱚᱫᱚ ᱞᱮ ᱮᱢᱟ ᱵᱤᱱᱟ, ᱫᱟᱠᱟ ᱠᱚᱫᱚ ᱞᱮ ᱮᱢᱟ ᱵᱤᱱᱟ, ᱟᱞᱚᱵᱤᱱ ᱪᱤᱱᱛᱟᱹᱜᱼᱟ᱾ ᱠᱩᱞᱩᱯ ᱵᱟᱭ ᱠᱟᱛᱮ ᱥᱮ ᱵᱷᱤᱛᱤᱨ ᱨᱮ? ᱵᱟᱝᱟ, ᱵᱷᱤᱛᱤᱨ ᱨᱮᱜᱮ, ᱵᱷᱤᱛᱤᱨ ᱨᱮᱜᱮ? ᱦᱳᱭ, ᱡᱚᱢ ᱠᱟᱛᱮ ᱠᱩᱞᱩᱯ ᱵᱟᱭ, ᱦᱟᱸᱰᱮ ᱵᱟᱦᱨᱮ ᱨᱮ᱾ ᱵᱟᱦᱨᱮ ᱨᱮᱫᱚ ᱯᱮ ᱠᱩᱞᱩᱯ ᱵᱟᱦᱨᱮ ᱜᱚᱫ ᱠᱟᱜᱼᱟ? ᱦᱳᱭ, ᱦᱳᱭ᱾ ᱫᱟᱜ ᱫᱚ ᱠᱩᱞᱩᱯ ᱵᱟᱦᱨᱮ ᱨᱮᱜᱮ? ᱦᱳᱭ, ᱠᱩᱞᱩᱯ ᱵᱟᱦᱨᱮ ᱨᱮ ᱚᱱᱟ ᱠᱩᱸᱭ ᱢᱮᱱᱟᱜᱼᱟ᱾ ᱫᱟᱜ ᱠᱚ ᱛᱮᱛᱟᱝ ᱵᱤᱱᱟ ᱡᱩᱫᱤ ᱧᱤᱫᱟᱹ ᱠᱩᱸᱭ ᱵᱤᱱ ᱪᱟᱞᱟᱜᱼᱟ, ᱞᱩ ᱠᱟᱛᱮ᱾ ᱟᱪᱪᱷᱟ, ᱟᱪᱪᱷᱟ, ᱟᱪᱪᱷᱟ᱾ ᱟᱫᱚ ᱛᱟᱞᱟ ᱨᱮᱫᱚ ᱵᱷᱤᱛᱤᱨ ᱥᱮᱱ ᱫᱚ ᱵᱟᱹᱞᱤᱧ ᱵᱚᱞᱚ ᱵᱟᱝᱟ, ᱵᱟᱝᱟ, ᱵᱟᱵᱤᱱ ᱵᱚᱞᱚ ᱫᱟᱲᱮᱭᱟᱜᱼᱟ᱾ ᱟᱪᱪᱷᱟ᱾ ᱠᱩᱲᱤ ᱦᱚᱯᱚᱱ ᱥᱮ, ᱟᱨ ᱟᱹᱛᱩ ᱴᱚᱞᱟ ᱨᱮ ᱪᱮᱫ ᱠᱚ ᱞᱟᱹᱭᱟ? ᱴᱷᱤᱠ ᱜᱮᱭᱟ᱾ ᱴᱷᱤᱠ ᱜᱮᱭᱟ, ᱦᱮᱸ᱾ ᱦᱮᱸ, ᱢᱟ᱾ ᱴᱷᱤᱠ ᱜᱮᱭᱟ, ᱡᱟᱦᱟᱸ ᱨᱮᱜᱮ, ᱱᱚᱛᱮ ᱨᱮ ᱡᱟᱦᱟᱸ ᱨᱮᱜᱮ ᱦᱟᱸᱜ ᱞᱤᱧ ᱜᱤᱛᱤᱡᱼᱟ, ᱵᱟᱠᱷᱟᱡ ᱧᱮᱞ ᱦᱩᱭᱩᱜᱼᱟ᱾ ᱦᱳᱭ, ᱦᱳᱭ᱾ ᱦᱩᱭᱱᱟ? ᱦᱳᱭ ᱛᱚᱵᱮ᱾ ᱟᱪᱪᱷᱟ᱾ ᱤᱭᱟᱹ, ᱪᱚᱸᱫᱟ ᱵᱟᱲᱟ ᱜᱚᱫ ᱞᱮᱜᱤᱧ᱾ ᱦᱳᱭ, ᱱᱚᱜᱼᱚᱭ ᱦᱳᱭ᱾ ᱟᱹᱭᱩᱵ ᱪᱟᱵᱟᱭᱮᱱᱟ ᱦᱟᱸᱜ ᱵᱟᱠᱷᱟᱱ᱾ ᱴᱷᱤᱠ ᱜᱮᱭᱟ, ᱴᱷᱤᱠ ᱜᱮᱭᱟ᱾ ᱢᱟ ᱛᱚᱵᱮ᱾ ᱢᱟ, ᱢᱟ᱾ ᱚᱱᱛᱮ ᱨᱮ ᱫᱩᱲᱩᱵ ᱦᱟᱛᱟᱲᱚᱜ ᱵᱮᱱ᱾ ᱦᱳᱭ, ᱦᱳᱭ᱾ ᱮ ᱵᱟᱯ ᱨᱮ, ᱦᱤᱞᱤ ᱥᱮᱴᱮᱨ ᱩᱛᱟᱹᱨ ᱮᱱᱟᱭ᱾ ᱱᱮᱸᱰᱟ ᱴᱟᱭᱤᱢ ᱨᱮ ᱥᱮᱴᱮᱨ ᱩᱛᱟᱹᱨ ᱮᱱᱟᱭ᱾ ᱱᱤᱛᱚᱜ ᱫᱚ ᱯᱩᱨᱟᱹ ᱡᱚᱵᱚᱨᱫᱚᱥᱛᱤᱧ ᱮᱱᱴᱨᱤᱭᱟ, ᱯᱩᱨᱟᱹ ᱦᱤᱱᱫᱤ ᱦᱤᱨᱳ ᱞᱮᱠᱟ᱾ ᱮ ᱵᱤᱴᱤ, ᱫᱩ ᱟᱹᱵᱤᱱ ᱫᱚ ᱨᱩᱣᱟᱹᱲ ᱦᱟᱛᱟᱲᱚᱜ ᱵᱤᱱ, ᱦᱳᱭ᱾ ᱤᱧ ᱦᱟᱸᱜ ᱢᱤᱫ ᱱᱚᱰᱮᱠ ᱯᱚᱨᱮ ᱜᱮ ᱚᱲᱟᱜ ᱤᱧ ᱥᱮᱴᱮᱨᱚᱜ ᱠᱟᱱᱟ, ᱦᱳᱭ᱾ ᱫᱩ, ᱫᱩ, ᱪᱟᱞᱟᱣ ᱦᱟᱛᱟᱲᱚᱜ ᱵᱤᱱ ᱫᱩ᱾ ᱦᱳᱭ, ᱛᱚᱵᱮᱧ ᱨᱩᱣᱟᱹᱲ ᱠᱟᱱᱟ᱾ ᱥᱮᱴᱮᱨ ᱤᱫᱤᱭᱮᱱᱟᱭ, ᱥᱮᱴᱮᱨ ᱤᱫᱤᱭᱮᱱᱟᱭ, ᱦᱟᱯᱮ ᱠᱟᱛᱷᱟ ᱩᱛᱟᱹᱨ ᱨᱮᱜᱮᱧ ᱡᱟᱦᱟᱸ ᱜᱚᱫ ᱟᱠᱟᱱ ᱜᱮ ᱛᱮᱦᱮᱧ ᱫᱚ᱾ ᱮ, ᱪᱮᱞᱮ ᱦᱤᱞᱤ? ᱦᱮᱸ᱾ ᱟᱫᱚᱢ ᱥᱮᱴᱮᱨ ᱩᱛᱟᱹᱨ ᱮᱱᱟ? ᱥᱮᱴᱮᱨ ᱩᱛᱟᱹᱨ ᱮᱱᱟᱹᱧ, ᱥᱮᱴᱮᱨ ᱢᱟ, ᱢᱮᱱᱠᱷᱟᱱ ᱮᱱᱠᱷᱟᱱ ᱪᱮᱫ ᱠᱷᱟᱹᱛᱤᱨᱮᱢ ᱦᱚᱦᱚ ᱠᱟᱹᱫᱤᱧᱟ, ᱞᱟᱹᱭ ᱢᱮᱥᱮ? ᱱᱟᱯᱟᱭᱮᱱᱟ, ᱱᱟᱯᱟᱭᱮᱱᱟ᱾ ᱩᱱᱠᱤᱱ ᱜᱤᱫᱽᱨᱟᱹᱢ ᱵᱷᱮᱡᱟ ᱠᱮᱫ ᱠᱤᱱᱟ ᱛᱚ? ᱦᱳᱭ, ᱵᱷᱮᱡᱟ ᱦᱟᱛᱟᱲ ᱠᱟᱫ ᱠᱤᱱ ᱛᱟᱦᱮᱸᱫ᱾ ᱥᱤᱜᱽᱱᱟᱞ ᱮᱢ ᱴᱷᱤᱠᱟᱹ ᱜᱚᱫ ᱠᱮᱜᱼᱟ ᱛᱚᱵᱮ? ᱟᱫᱚ ᱱᱚᱛᱮ ᱠᱷᱚᱱᱮᱢ ᱜᱟᱹᱫᱩᱡ ᱟᱹᱧ ᱠᱟᱱ ᱫᱚ᱾ ᱚ, ᱴᱷᱤᱠ ᱜᱮᱭᱟ, ᱵᱩᱡᱷᱟᱹᱣ ᱥᱮ ᱦᱤᱞᱤ᱾ ᱦᱮᱸ᱾ ᱟᱢ ᱢᱟᱢ ᱵᱟᱰᱟᱭ ᱜᱮ ᱤᱧᱟᱹᱜ ᱫᱩᱠ ᱡᱤᱵᱚᱱ᱾ ᱦᱳᱭ, ᱦᱳᱭ, ᱵᱟᱰᱟᱭ ᱥᱮ ᱵᱟᱝᱟ? ᱜᱮ᱾ ᱤᱧᱟᱹᱜ ᱠᱟᱹᱦᱱᱤᱢ ᱵᱟᱰᱟᱭ ᱜᱮᱭᱟ᱾ ᱵᱟᱰᱟᱭ ᱜᱮ᱾ ᱵᱷᱟᱜᱽ ᱛᱮᱞᱮ ᱪᱟᱥ ᱠᱟᱜᱼᱟ ᱟᱯᱮ ᱴᱚᱞᱟ ᱨᱮ᱾ ᱦᱳᱭ᱾ ᱥᱮ ᱵᱟᱝᱟ? ᱚᱱᱟ ᱛᱮᱜᱮ ᱫᱤᱱ ᱜᱮ ᱟᱞᱮ ᱚᱲᱟᱜ ᱮᱢ ᱪᱟᱞᱟᱜ ᱫᱤᱱ ᱜᱮ ᱟᱯᱮ ᱚᱲᱟᱜ ᱫᱟᱜ ᱧᱩ ᱠᱚᱧ ᱪᱟᱞᱟᱜ ᱠᱟᱱᱟ᱾ ᱦᱳᱭ᱾ ᱵᱟᱥᱟ ᱜᱚᱫᱚᱜ ᱠᱟᱱᱟ᱾ ᱵᱟᱥᱟ ᱜᱚᱫᱚᱜ ᱠᱟᱹᱱᱟᱹᱧ᱾ ᱛᱚ ᱵᱷᱟᱜᱽ ᱛᱮ ᱪᱟᱥ ᱪᱟᱥ ᱛᱮ ᱢᱚᱱᱮ ᱦᱚᱸ ᱵᱷᱟᱜᱽ ᱟᱠᱟᱱ ᱛᱤᱧᱟ᱾ ᱵᱩᱡᱷᱟᱹᱣ ᱥᱮ? ᱢᱚᱱᱮ ᱵᱷᱟᱜᱽ ᱮᱱ ᱛᱟᱢᱟ? ᱦᱳᱭ᱾ ᱟᱥᱟ ᱢᱚᱱᱮ ᱵᱟᱥᱟᱭᱮᱱᱟ, ᱵᱟᱥᱟ ᱨᱮᱜᱮ ᱛᱟᱦᱮᱸ᱾ ᱟᱪᱪᱷᱟ, ᱟᱪᱪᱷᱟ᱾ ᱵᱩᱡᱷᱟᱹᱣ ᱥᱮ? ᱚᱠᱟ ᱥᱮᱫ ᱨᱮ ᱟᱫᱚ ᱵᱟᱥᱟᱭᱮᱱ ᱛᱟᱢᱟ? ᱟᱫᱚ ᱵᱟᱥᱟ ᱠᱟᱱᱟ ᱚᱱᱟ ᱦᱟᱸᱜ ᱤᱧ ᱞᱟᱹᱭᱮᱜᱼᱟ, ᱦᱮᱸ᱾ ᱟᱫᱚ ᱟᱢ ᱦᱚᱸ ᱟᱹᱰᱤ ᱫᱩᱠ ᱜᱤᱧ ᱧᱮᱞᱮᱫ᱾ ᱤᱧ? ᱤᱧ ᱫᱟᱫᱟ ᱦᱚᱸ ᱵᱟᱦᱨᱮ ᱫᱤᱥᱚᱢ᱾ ᱦᱳᱭ, ᱢᱤᱫ ᱥᱮᱨᱢᱟ ᱛᱟᱨᱟ ᱜᱟᱱ ᱦᱩᱭᱮᱱ ᱜᱮᱭᱟ᱾ ᱟᱹᱰᱤ ᱫᱩᱠ ᱜᱮ᱾ ᱱᱚᱛᱮ ᱚᱲᱟᱜ ᱨᱮᱦᱚᱸ ᱮᱠᱞᱟ ᱜᱮ᱾ ᱥᱮ ᱵᱟᱝᱟ? ᱟᱫᱚ ᱚᱱᱟ ᱫᱩᱠ ᱠᱷᱟᱹᱛᱤᱨ ᱪᱮᱫ ᱤᱧ ᱞᱟᱹᱭᱮᱜᱼᱟ, ᱱᱮᱛᱟᱨ ᱠᱚᱲᱟ ᱢᱚᱱᱮ ᱢᱟ ᱵᱷᱮᱜᱟᱨ ᱜᱮᱭᱟ, ᱠᱷᱟᱹᱞᱤ ᱫᱚᱱ ᱵᱟᱲᱟᱭᱟ᱾ ᱚᱱᱟᱛᱤᱧ ᱞᱟᱹᱭᱮᱜᱼᱟ, ᱦᱮᱸ᱾ ᱤᱫᱤ ᱩᱛᱟᱹᱨ ᱢᱤᱭᱟᱹᱧ, ᱠᱩᱥᱤ ᱩᱛᱟᱹᱨᱟᱢ ᱠᱟᱱᱟ᱾ ᱚᱱᱟ ᱡᱟᱞ ᱪᱟᱴᱟᱜ ᱢᱚᱨᱚᱱ ᱛᱷᱤᱨ ᱨᱚᱜᱚ ᱨᱟᱯᱟᱜ ᱵᱟ ᱢᱚᱨᱚᱱᱚᱜ ᱠᱟᱱ ᱪᱮᱫ ᱮᱢ ᱞᱟᱹᱭᱮᱜᱼᱟ, ᱦᱮᱸ? ᱚᱠᱟ ᱩᱫᱤᱥ ᱛᱮᱢ ᱞᱟᱹᱭᱮᱜᱼᱟ ᱱᱚᱣᱟ ᱫᱚ, ᱦᱮᱸ? ᱤᱧᱮᱢ ᱤᱫᱤᱧᱟ ᱵᱟ? ᱦᱳᱭ, ᱦᱳᱭ᱾ ᱤᱧᱮᱢ ᱠᱩᱥᱤᱭᱟᱹᱧ ᱠᱟᱱᱟ? ᱦᱳᱭ, ᱟᱫᱚ ᱠᱟᱛᱷᱟ ᱦᱩᱭᱩᱜ ᱠᱟᱱᱟ, ᱵᱟᱹᱦᱩ ᱠᱩᱲᱤ ᱠᱟᱹᱱᱟᱹᱧ, ᱵᱟᱢ ᱵᱟᱲᱟᱭᱟ? ᱚᱱᱟ ᱠᱩᱲᱤ ᱥᱟᱞᱟᱜ ᱫᱚ ᱵᱟᱝ ᱥᱟᱹᱜᱟᱹᱭ, ᱟᱫᱚ ᱥᱟᱹᱜᱟᱹᱭ ᱪᱮᱫ ᱫᱚ ᱠᱩᱲᱤ ᱥᱟᱞᱟᱜ? ᱠᱩᱲᱤ ᱫᱚ ᱦᱩᱭᱩᱜ ᱠᱟᱱᱟ, ᱡᱟᱶᱟᱭ ᱵᱟᱹᱱᱩᱜ ᱮᱭᱟ ᱥᱮ ᱥᱩᱨ ᱨᱮ᱾ ᱡᱟᱶᱟᱭ ᱵᱟᱹᱱᱩᱜ ᱨᱮᱦᱚᱸ ᱟᱹᱞᱤᱧ ᱵᱷᱤᱛᱤᱨ ᱨᱮ ᱫᱩᱞᱟᱹᱲ ᱟᱹᱰᱤ ᱜᱟᱱ ᱢᱮᱱᱟᱜ ᱛᱟᱹᱞᱤᱧᱟ᱾ ᱫᱩᱞᱟᱹᱲ ᱛᱟᱦᱮᱸ ᱠᱟᱛᱮ ᱪᱤᱠᱟᱹᱭᱮᱱᱟ? ᱩᱱᱤ ᱢᱟ ᱦᱟᱱᱛᱮ ᱨᱮ ᱵᱟᱦᱨᱮ ᱫᱤᱥᱚᱢ ᱨᱮ, ᱚᱱᱛᱮ ᱨᱮ ᱟᱨ ᱢᱤᱫᱴᱟᱝ ᱦᱤᱞᱤ ᱧᱟᱢ ᱠᱮᱫᱮᱭᱟ᱾ ᱦᱤᱞᱤ ᱧᱟᱢ ᱠᱮᱫᱮᱭᱟ? ᱩᱱᱤ ᱫᱚ ᱤᱧ ᱵᱮᱜᱚᱨ ᱵᱟᱭ ᱧᱟᱢ ᱫᱟ ᱠᱚᱣᱟ᱾ ᱵᱟᱭ ᱧᱟᱢ ᱠᱚᱣᱟ᱾ ᱪᱮᱫ ᱠᱷᱟᱹᱛᱤᱨᱮᱢ ᱵᱟᱲᱟᱭᱟ? ᱦᱮᱸ᱾ ᱪᱮᱫᱟᱜ ᱥᱮ ᱩᱱᱠᱤᱱ ᱵᱟᱨᱭᱟ ᱜᱤᱫᱽᱨᱟᱹ ᱠᱤᱱ ᱦᱮᱡ ᱞᱮᱱ ᱡᱟᱦᱟᱸᱭ, ᱦᱮᱸ᱾ ᱟᱨ ᱢᱤᱫᱴᱤᱡ ᱚᱲᱟᱜ ᱨᱮ ᱢᱮᱱᱟᱭᱟ, ᱦᱮᱸ᱾ ᱩᱱᱠᱩ ᱫᱚ ᱤᱧ ᱨᱮᱱ ᱜᱤᱫᱽᱨᱟᱹ ᱠᱟᱱᱟ ᱠᱚ᱾ ᱤᱧ ᱫᱚ ᱯᱮ ᱜᱮᱞᱤᱧ ᱜᱤᱫᱽᱨᱟᱹ ᱮᱸᱜᱟᱛ ᱟᱠᱟᱱᱟ᱾ ᱢᱟᱱᱮ ᱯᱮᱭᱟ ᱜᱤᱫᱽᱨᱟᱹ? ᱟᱨ ᱵᱟᱪᱷᱟ, ᱚᱱᱟ ᱛᱮᱜᱮ ᱫᱩᱞᱟᱹᱲ ᱫᱚ ᱠᱚᱢ ᱤᱫᱤᱭᱮᱱ ᱛᱟᱹᱞᱤᱧ ᱛᱮ, ᱚᱱᱟᱛᱮ ᱵᱟᱦᱨᱮ ᱫᱤᱥᱚᱢ ᱤᱧ ᱵᱷᱮᱡᱟ ᱟᱠᱟᱫᱮᱭᱟ᱾ ᱳᱦᱳ, ᱢᱟᱱᱮ ᱯᱮᱭᱟ ᱜᱤᱫᱽᱨᱟᱹ ᱵᱟ? ᱟᱨ ᱵᱟᱪᱷᱟ᱾ ᱮ ᱵᱟᱯ ᱨᱮ, ᱩᱱ ᱢᱟᱨᱟᱝ ᱢᱟᱨᱟᱝ? ᱦᱳᱭ᱾ ᱢᱟᱱᱮ ᱛᱤᱥ ᱥᱮᱫᱟᱭ ᱨᱮ ᱪᱟᱨ ᱫᱤᱱ ᱟᱹᱵᱤᱱ ᱫᱚᱵᱤᱱ ᱵᱟᱯᱞᱟ? ᱦᱳᱭ, ᱜᱤᱫᱽᱨᱟᱹ ᱧᱚᱜ ᱨᱮᱜᱤᱧ ᱡᱟᱶᱟᱭ ᱞᱮᱱ ᱛᱟᱦᱮᱸᱫ ᱟᱫᱚ᱾ ᱟᱫᱚ ᱫᱩᱞᱟᱹᱲ ᱛᱮ ᱥᱮ, ᱟᱫᱚ ᱱᱚᱝᱠᱟ ᱜᱮ ᱞᱤᱧ ᱦᱮᱡ ᱞᱮᱱ ᱛᱟᱦᱮᱸᱫ᱾ ᱤᱧ ᱫᱩᱧ ᱞᱟᱹᱭᱮᱫᱼᱟ ᱯᱟᱞᱮ ᱟᱹᱵᱤᱱ ᱵᱷᱤᱛᱤᱨ ᱨᱮ ᱥᱩᱞᱩᱠ ᱥᱟᱹᱜᱟᱹᱭ ᱵᱟᱹᱱᱩᱜᱼᱟ, ᱛᱟᱯᱟᱢ ᱠᱷᱟᱹᱯᱟᱹᱨᱤ ᱠᱟᱛᱮᱫ ᱩᱱᱤ ᱫᱚᱭ ᱥᱟᱦᱟ ᱥᱟᱺᱜᱤᱧ ᱟᱠᱟᱱᱟ᱾ ᱵᱟᱝᱟ, ᱵᱟᱝᱟ, ᱚᱱᱠᱟ ᱠᱚᱫᱚ ᱟᱢ ᱫᱚᱢ ᱮᱠᱞᱟ ᱜᱮᱭᱟ, ᱚᱱᱟ ᱠᱷᱟᱹᱛᱤᱨ ᱟᱫᱚ ᱢᱚᱱᱮ ᱢᱚᱱᱮ ᱛᱤᱧ ᱵᱷᱟᱹᱵᱤᱭᱮᱫ ᱛᱟᱦᱮᱸᱫ, ᱤᱧ ᱛᱟᱹᱱᱤᱡ ᱨᱮᱦᱚᱸᱧ ᱤᱫᱤ ᱠᱮᱢᱟ ᱦᱩᱱᱟᱹᱝ᱾ ᱮᱱᱟ ᱢᱟᱥᱮ ᱢᱟᱥᱮ ᱛᱤᱱᱟᱹᱜ ᱡᱷᱟᱹᱞᱮᱢ ᱩᱭᱦᱟᱹᱨ ᱡᱚᱝᱟᱜ ᱠᱟᱱᱟ ᱟᱢ ᱫᱚ, ᱦᱮᱸ? ᱤᱧᱮᱢ ᱠᱩᱞᱤ ᱞᱤᱫᱤᱧᱟ ᱵᱟ? ᱟᱫᱚ ᱩᱭᱦᱟᱹᱨ ᱢᱟ ᱤᱧ ᱤᱧᱟᱹᱜ ᱢᱚᱱᱮ ᱛᱤᱧ ᱩᱭᱦᱟᱹᱨᱟ ᱥᱮ᱾ ᱟᱢᱟᱜ ᱢᱚᱱᱮ ᱛᱮᱢ ᱩᱭᱦᱟᱹᱨᱟ, ᱤᱧ ᱫᱚ ᱱᱟᱥᱮᱱᱟᱜ ᱵᱟᱢ ᱞᱟᱹᱭᱟᱹᱧᱟ ᱵᱟ? ᱚᱱᱟ ᱜᱮ ᱛᱮᱦᱮᱧ ᱱᱤᱛᱚᱜ ᱢᱚᱱᱮ ᱨᱟᱹᱯᱩᱫ ᱮᱱ ᱛᱟᱢᱟ, ᱱᱤᱛᱚᱜ ᱵᱷᱟᱹᱜᱤᱢ ᱵᱩᱡᱷᱟᱹᱣᱮᱫᱼᱟ ᱵᱟ? ᱦᱮᱸ, ᱢᱟᱲᱟᱝ ᱧᱚᱜ ᱨᱮᱢ ᱞᱟᱹᱭ ᱞᱮᱠᱷᱟᱱ ᱢᱟᱲᱟᱝ ᱧᱚᱜ ᱨᱤᱧ ᱞᱟᱹᱭᱟᱢ ᱠᱮᱭᱟ ᱦᱩᱱᱟᱹᱝ᱾ ᱡᱟᱦᱟᱸ ᱠᱟᱱ ᱜᱮ ᱴᱷᱤᱠ ᱜᱮ, ᱴᱷᱤᱠ ᱜᱮᱭᱟ, ᱟᱫᱚ ᱪᱮᱫ ᱛᱮᱦᱮᱧ ᱠᱷᱚᱱᱤᱧ ᱢᱮᱛᱟᱭ ᱠᱟᱱᱟ, ᱛᱮᱦᱮᱧ ᱠᱷᱚᱱᱤᱧ ᱢᱮᱛᱟᱢ ᱠᱟᱱᱟ, ᱟᱞᱮ ᱚᱲᱟᱜ ᱟᱞᱚᱢ ᱪᱟᱞᱟᱜᱼᱟ, ᱪᱟᱞᱟᱣ ᱦᱚᱸ᱾ ᱟᱢᱟᱜ ᱵᱟᱹᱲᱤᱡ ᱱᱚᱡᱚᱨ ᱫᱚ ᱟᱢ ᱴᱷᱮᱱ ᱜᱮ ᱫᱚᱦᱚ ᱠᱟᱜ ᱛᱟᱢ, ᱛᱮᱦᱮᱧ ᱠᱷᱚᱱ ᱫᱚ᱾ ᱩᱱᱠᱩ ᱰᱟᱺᱜᱩᱣᱟᱹ ᱠᱩᱲᱤ ᱴᱷᱮᱱ ᱫᱚᱦᱚ ᱠᱟᱜ ᱛᱟᱢ, ᱤᱧ ᱴᱷᱮᱱ ᱫᱚ ᱵᱟᱝᱟ, ᱵᱩᱡᱷᱟᱹᱣ ᱠᱮᱜᱼᱟᱢ? ᱫᱟᱠᱟ ᱦᱚᱸ ᱵᱟᱹᱧ ᱮᱢᱟᱢᱟ ᱥᱮ ᱫᱟᱜ ᱦᱚᱸ ᱵᱟᱹᱧ ᱮᱢᱟᱢᱟ᱾ ᱦᱳᱭ, ᱟᱨ ᱟᱞᱮ ᱚᱲᱟᱜ ᱥᱮᱱ ᱜᱮ ᱟᱞᱚᱢ ᱪᱟᱞᱟᱜᱼᱟ᱾ ᱦᱳᱭ, ᱦᱤᱞᱤ, ᱤᱠᱟᱹᱧ ᱠᱷᱚᱡᱚᱜᱼᱟ᱾ ᱟᱹᱰᱤ, ᱟᱹᱰᱤ ᱡᱟᱹᱥᱛᱤ ᱱᱤᱛᱚᱜ ᱩᱭᱦᱟᱹᱨ ᱧᱟᱢ ᱠᱮᱜᱼᱟ ᱥᱮ? ᱞᱟᱹᱭ ᱵᱟᱹᱲᱛᱤ ᱠᱮᱜ ᱤᱧ ᱵᱩᱡᱷᱟᱹᱣ᱾ ᱢᱟᱱᱮ ᱱᱚᱜᱼᱚᱭ ᱱᱟ ᱱᱚᱡᱚᱨ ᱜᱮ ᱠᱷᱟᱨᱟᱯ ᱜᱮᱛᱤᱧᱟ᱾ ᱯᱩᱨᱟᱹ ᱠᱷᱟᱨᱟᱯ ᱠᱟᱱᱟ᱾ ᱱᱚᱡᱚᱨ ᱠᱷᱟᱨᱟᱯ ᱛᱤᱧᱟ, ᱢᱚᱱᱮ ᱵᱟᱭ ᱵᱩᱡᱷᱟᱹᱜ ᱠᱟᱱᱟ᱾ ᱚᱱᱟ ᱠᱷᱟᱨᱟᱯ ᱱᱚᱡᱚᱨ ᱟᱢ ᱴᱷᱮᱡ ᱛᱟᱹᱠᱤᱡ ᱮᱱ ᱠᱷᱟᱹᱛᱤᱨ ᱱᱩᱱᱟᱹᱜ ᱠᱟᱛᱷᱟ ᱦᱩᱭᱱᱟ᱾ ᱵᱩᱡᱷᱟᱹᱣ ᱧᱟᱢ ᱠᱮᱜ ᱤᱧ, ᱱᱮ ᱨᱮᱜᱮ ᱥᱚᱝᱥᱟᱨᱤᱧ ᱨᱟᱹᱯᱩᱫ ᱠᱮᱫ ᱛᱟᱢᱟ᱾ ᱯᱩᱨᱟᱹᱢ ᱨᱟᱹᱯᱩᱫ ᱠᱮᱫ ᱛᱟᱹᱞᱤᱧᱟ, ᱪᱷᱤᱢ ᱪᱷᱟᱹᱛᱚᱨ ᱪᱟᱵᱟ ᱠᱮᱫ ᱛᱤᱧᱟ, ᱡᱷᱚᱛᱚ ᱜᱤᱫᱽᱨᱟᱹ ᱯᱤᱫᱽᱨᱟᱹ ᱦᱟᱱᱛᱮ ᱱᱟᱛᱮ ᱨᱮᱠᱚ ᱛᱟᱦᱮᱸ ᱠᱚᱜ ᱛᱤᱧᱟ ᱦᱩᱱᱟᱹᱝ᱾ ᱴᱷᱤᱠ ᱜᱮᱭᱟ, ᱱᱚᱡᱚᱨᱤᱧ ᱥᱤᱫᱷᱟᱹᱭ ᱛᱤᱧᱟ᱾ ᱥᱟᱹᱜᱟᱹᱭᱮᱢ ᱨᱟᱹᱯᱩᱫ ᱠᱮᱭᱟ ᱦᱩᱱᱟᱹᱝ᱾ ᱚᱱᱟ ᱡᱮ ᱡᱟᱦᱟᱸ ᱵᱟᱹᱲᱤᱡᱚᱜ ᱠᱟᱱ ᱛᱤᱧ ᱫᱚ ᱤᱧᱟᱹᱜ ᱱᱚᱡᱚᱨ, ᱠᱷᱟᱨᱟᱯ ᱱᱚᱡᱚᱨ ᱦᱮᱱᱟᱜ ᱫᱚ, ᱦᱮᱸ, ᱱᱚᱣᱟ ᱱᱚᱡᱚᱨᱤᱧ ᱥᱤᱫᱷᱟᱹᱭ ᱛᱤᱧᱟ᱾ ᱥᱤᱫᱷᱟᱹᱭ ᱢᱮ, ᱟᱨ ᱰᱟᱺᱜᱩᱣᱟᱹ ᱠᱩᱲᱤ ᱧᱟᱢ ᱠᱟᱛᱮ ᱵᱟᱯᱞᱟ ᱦᱚᱫᱚᱜ ᱢᱮ ᱟᱢ᱾ ᱦᱮᱸ, ᱵᱟᱯᱞᱟ ᱩᱛᱟᱹᱨᱚᱜ᱾ ᱵᱟᱹᱲᱤᱡ ᱵᱟᱹᱲᱤᱡ ᱱᱚᱡᱚᱨ ᱵᱟᱹᱦᱩ ᱠᱩᱲᱤ ᱪᱮᱛᱟᱱ ᱨᱮ ᱵᱟᱝ, ᱦᱮᱸ? ᱤᱠᱟᱹᱧ ᱠᱷᱚᱡᱚᱜᱼᱟ᱾ ᱤᱠᱟᱹᱢ ᱠᱷᱚᱡᱚᱜᱼᱟ, ᱧᱮᱞᱟᱢ? ᱞᱩᱛᱩᱨ ᱠᱚᱞᱟᱝ ᱯᱟᱸᱠ ᱠᱮᱛᱟᱢᱟ ᱦᱩᱱᱟᱹᱝ᱾ ᱵᱟᱝᱟ, ᱦᱤᱞᱤ, ᱟᱞᱚᱢ ᱞᱟᱹᱭᱟ ᱚᱠᱚᱭ ᱴᱷᱮᱡ ᱦᱚᱸ ᱱᱚᱣᱟ ᱠᱟᱛᱷᱟ᱾ ᱵᱟᱹᱧ ᱞᱟᱹᱭᱟ, ᱱᱮᱛᱤᱧ ᱵᱤᱪᱟᱹᱨᱟᱢ ᱠᱮᱭᱟ ᱦᱩᱱᱟᱹᱝ, ᱤᱧᱤᱧ ᱵᱮᱥ ᱜᱮᱛᱮ ᱵᱟᱹᱧ ᱵᱤᱪᱟᱹᱨᱟᱢ ᱠᱟᱱᱟ, ᱵᱩᱡᱷᱟᱹᱣ ᱠᱮᱫᱟᱢ? ᱱᱚᱣᱟ ᱫᱚ ᱟᱞᱟᱝ ᱟᱞᱟᱝ ᱵᱷᱤᱛᱤᱨ ᱨᱮᱱᱟᱜ ᱠᱟᱛᱷᱟ ᱛᱟᱦᱮᱸ ᱠᱟᱱᱟ, ᱪᱟᱵᱟᱭᱮᱱᱟ᱾ ᱚᱱᱟ ᱠᱚᱠᱚ ᱤᱫᱤ ᱠᱮᱭᱟ ᱦᱩᱱᱟᱹᱝ ᱡᱷᱚᱛᱚ ᱵᱟᱹᱫᱽ ᱠᱚ᱾ ᱟᱨ ᱵᱟᱪᱮ ᱫᱚ ᱱᱚᱛᱮ ᱨᱮ ᱪᱟᱥ ᱦᱚᱸ ᱵᱟᱞᱮ ᱪᱟᱥ ᱦᱚᱪᱚᱣᱟᱢ ᱠᱮᱭᱟ ᱦᱩᱱᱟᱹᱝ᱾ ᱴᱷᱤᱠ ᱜᱮᱭᱟ ᱛᱚᱵᱮ ᱦᱤᱞᱤ᱾ ᱴᱷᱤᱠ ᱜᱮᱭᱟ, ᱢᱟᱧ ᱪᱟᱞᱟᱜ ᱠᱟᱱᱟ, ᱦᱳᱭ᱾ ᱢᱟ, ᱱᱟ, ᱢᱟ, ᱱᱟ᱾ ᱧᱮᱞᱟᱢ ᱠᱟᱱᱟᱢ, ᱧᱮᱞᱟᱢ ᱠᱟᱱᱟᱢ ᱥᱮ? ᱩᱱᱟᱹᱜ ᱫᱤᱱ ᱠᱷᱚᱱ ᱢᱟᱱᱮ ᱤᱧ ᱫᱚ ᱤᱧ ᱵᱚᱭᱦᱟ ᱞᱮᱠᱟᱧ ᱵᱩᱡᱷᱟᱹᱣ ᱞᱮᱫ ᱢᱮ ᱛᱟᱦᱮᱸᱫ᱾ ᱟᱢ ᱫᱚ ᱱᱚᱝᱠᱟᱢ ᱠᱟᱹᱢᱤᱭᱟ ᱞᱟᱥ ᱨᱮ᱾ ᱤᱧ ᱦᱚᱸ ᱱᱤᱛ ᱫᱚ ᱵᱚᱭᱦᱟ ᱞᱮᱠᱟᱧ ᱢᱚᱱᱮᱭᱮᱫ᱾ ᱵᱚᱭᱦᱟ ᱞᱮᱠᱟ ᱧᱮᱞᱟᱢ᱾ ᱮ ᱵᱟᱯ ᱨᱮ, ᱱᱮ ᱨᱮᱜᱮ ᱟᱹᱰᱤ ᱜᱟᱱ ᱜᱷᱚᱴᱚᱱᱟ ᱜᱷᱚᱴᱟᱣ ᱠᱚᱜᱼᱟ᱾ ᱮᱠ ᱨᱮᱢᱟ ᱱᱚᱰᱮ ᱱᱩᱭ ᱦᱤᱞᱤ ᱫᱟᱞ ᱠᱤᱧᱟᱭ ᱦᱩᱱᱟᱹᱝ, ᱫᱟᱞ ᱛᱟᱭᱚᱢ ᱦᱚᱲᱮ ᱦᱚᱦᱚ ᱠᱮᱠᱚᱣᱟᱭ᱾ ᱢᱟᱹᱡᱷᱤ ᱯᱟᱨᱜᱟᱱᱟ ᱦᱚᱦᱚ ᱠᱟᱛᱮᱫ ᱮ ᱵᱤᱪᱟᱹᱨ ᱠᱮᱭᱟ᱾ ᱵᱤᱪᱟᱹᱨ ᱛᱟᱭᱚᱢ ᱵᱟᱹᱫᱽ ᱠᱚᱠᱚ ᱨᱮᱡ ᱠᱤᱧᱟ, ᱚᱱᱟ ᱵᱷᱟᱜᱽ ᱵᱷᱟᱜᱽ ᱪᱮᱫ ᱦᱚᱸ ᱵᱟᱠᱚ ᱮᱢ ᱠᱤᱧᱟ, ᱛᱚᱞ ᱟᱛᱮᱫ ᱠᱚ ᱫᱟᱞ ᱠᱤᱧᱟ᱾ ᱛᱟᱯᱚᱨᱮ ᱫᱩᱱᱤᱭᱟᱹ ᱨᱤᱧ ᱵᱚᱫᱱᱟᱢ ᱪᱟᱵᱟ ᱠᱚᱜᱼᱟ᱾ ᱥᱟᱞᱟ ᱵᱟᱹᱦᱩ ᱠᱩᱲᱤ ᱢᱟ ᱫᱩᱨᱮᱨ ᱠᱟᱛᱷᱟ, ᱩᱱᱠᱩ ᱵᱩᱰᱷᱤ ᱵᱩᱰᱷᱤ ᱠᱚ ᱦᱚᱸ ᱵᱟᱝ ᱠᱚ ᱡᱩᱴᱟᱹᱣ ᱠᱚᱜᱼᱟ᱾ ᱟᱹᱰᱤ ᱢᱩᱥᱠᱤᱞ ᱨᱮᱱᱟᱜ ᱵᱮᱯᱟᱨ ᱡᱟᱦᱟᱸ ᱜᱚᱫ ᱟᱠᱟᱱ ᱜᱮ᱾ ᱱᱚᱣᱟ ᱠᱟᱛᱷᱟ ᱫᱚ ᱚᱠᱚᱭ ᱦᱚᱸ ᱵᱟᱹᱧ ᱞᱟᱹᱭ ᱟᱠᱚᱣᱟ᱾ ᱚᱱᱟ ᱵᱩᱨᱩ ᱫᱤᱥᱚᱢ ᱥᱮᱱᱤᱧ ᱥᱮᱱᱚᱜ ᱛᱮ ᱡᱟᱦᱟᱸ ᱞᱮᱠᱟᱱᱤᱡ ᱜᱮ ᱢᱤᱫᱴᱟᱝ ᱤᱧ ᱟᱹᱜᱩ ᱡᱚᱝᱟᱜᱼᱟ, ᱢᱟᱱᱮᱧ ᱵᱟᱯᱞᱟ ᱪᱷᱤᱸᱰᱟᱹᱣ ᱠᱚᱜᱼᱟ᱾ ᱟᱨ ᱵᱟᱠᱷᱟᱱ ᱫᱚ ᱱᱚᱣᱟ ᱢᱚᱱᱮ ᱵᱟᱝ ᱟᱠᱚᱴᱚᱜ ᱠᱟᱱᱟ᱾ ᱰᱟᱺᱜᱩᱣᱟᱹ ᱢᱚᱱᱮ, ᱛᱟᱹᱯᱤᱧ ᱵᱟᱲᱟᱭᱟᱭ ᱦᱟᱸᱰᱮ ᱱᱟᱸᱰᱮ᱾ ᱱᱚᱜᱼᱚᱭ ᱱᱚᱣᱟ ᱱᱚᱡᱚᱨ ᱦᱚᱸ ᱠᱷᱟᱨᱟᱯ ᱜᱮᱭᱟ᱾ ᱚᱱᱟ ᱠᱷᱟᱨᱟᱯ ᱱᱚᱡᱚᱨ ᱠᱷᱟᱹᱛᱤᱨ ᱩᱱᱟᱹᱜ ᱮᱴᱠᱮᱴᱚᱬᱮ ᱦᱩᱭᱱᱟ᱾ ᱱᱤᱛᱚᱜ ᱱᱚᱡᱚᱨᱤᱧ ᱥᱤᱫᱟᱹᱭ ᱛᱤᱧᱟ, ᱟᱨ ᱱᱚᱝᱠᱟᱱ ᱥᱚᱝᱥᱟᱨ ᱠᱚᱫᱚ ᱵᱟᱹᱧ ᱨᱟᱹᱯᱩᱫ ᱛᱟᱠᱚᱣᱟ, ᱟᱨ ᱵᱟᱠᱷᱟᱡ ᱫᱚ ᱤᱧᱟᱹᱜ ᱡᱚᱛᱚᱱᱟᱜ ᱥᱚᱨᱵᱚᱱᱟᱥ ᱩᱛᱟᱹᱨᱚᱜᱼᱟ᱾ ᱡᱚᱦᱟᱨᱟᱢ ᱠᱟᱹᱱᱟᱹᱧ ᱦᱤᱞᱤ, ᱡᱚᱦᱟᱨᱟᱢ ᱠᱟᱹᱱᱟᱹᱧ, ᱤᱠᱟᱹ ᱠᱟᱹᱧ ᱢᱮ, ᱤᱧ ᱫᱩᱧ ᱥᱮᱱᱚᱜ ᱠᱟᱱᱟ᱾